ᱛᱤᱧᱟᱹ ᱡᱚᱦᱟᱨ᱾ ᱛᱚ, ᱛᱤᱦᱤᱧ ᱤᱧᱟᱹᱜ ᱧᱩᱛᱩᱢ ᱥᱨᱤ ᱞᱤᱪᱩ ᱥᱚᱨᱮᱱ᱾ ᱛᱚ, ᱤᱧ ᱫᱚ ᱮᱠᱥ BCF Kokrajhar district president ᱟᱨ ᱥᱟᱶᱛᱮ ᱪᱤᱨᱟᱝ ᱰᱤᱥᱴᱨᱤᱠᱴ ᱨᱮᱱ ᱥᱮᱠᱨᱮᱴᱟᱨᱤ᱾ ᱛᱚ, ᱛᱤᱦᱤᱧ ᱟᱞᱮ ᱱᱚᱣᱟ ᱢᱤᱰᱤᱭᱟ ᱨᱮ ᱟᱹᱰᱤ ᱟᱪᱠᱟ ᱛᱮᱜᱮ ᱦᱤᱡᱩᱜ ᱡᱟᱹᱨᱩᱲ ᱦᱩᱭᱱᱟ᱾ ᱛᱚ, ᱵᱤᱥᱚᱭ ᱫᱚ ᱱᱚᱣᱟ ᱠᱟᱱᱟ ᱡᱮ ᱚᱠᱟ ᱫᱚ ᱫᱩᱨᱜᱟ ᱦᱟᱸᱥᱫᱟ, AWDC ᱨᱮᱱ CM, ᱛᱤᱦᱤᱧ ᱚᱠᱟ ᱨᱮᱫᱚ ᱥᱤᱵᱥᱟᱜᱚᱨ ᱠᱷᱚᱱ ᱢᱤᱫᱴᱮᱱ ᱟᱥᱟ ᱥᱮᱫ ᱠᱷᱚᱱ ᱢᱤᱫᱴᱮᱱ ᱠᱚ ᱢᱚᱱᱛᱚᱵᱵᱚ ᱞᱮᱫ AWDC ᱪᱮᱛᱟᱱ ᱨᱮ, CM ᱪᱮᱛᱟᱱ ᱨᱮ, ᱛᱚ ᱚᱱᱟ ᱪᱮᱛᱟᱱ ᱨᱮ ᱚᱠᱟᱴᱟᱜ ᱨᱤᱯᱞᱟᱭ ᱮ ᱮᱢ ᱞᱮᱫ, ᱚᱱᱟ ᱨᱤᱯᱞᱟᱭ ᱨᱮ ᱛᱚ ᱟᱞᱮ ᱫᱚ ᱩᱱᱟᱹᱜ ᱡᱟᱹᱥᱛᱤ ᱠᱟᱛᱷᱟ ᱫᱚ ᱵᱟᱞᱮ ᱧᱮᱞ ᱞᱮᱫᱟ, ᱥᱮ ᱩᱱᱠᱩᱣᱟᱜ ᱩᱱᱟᱹᱜ ᱚᱛᱤᱨᱤᱠᱛᱚᱭ ᱨᱚᱲ ᱟᱠᱟᱫ ᱟᱥᱟᱣᱟᱜ ᱚᱱᱠᱟᱱᱟᱜ ᱦᱚᱸ ᱵᱟᱞᱮ ᱧᱮᱞ ᱦᱚᱪᱚᱭᱮᱫᱟ ᱥᱮ ᱵᱟᱞᱮ ᱧᱮᱞ ᱞᱮᱫᱟ᱾ ᱛᱚ ᱛᱤᱦᱤᱧ ᱟᱥᱟ ᱨᱮᱱ ᱫᱚ ᱟᱹᱰᱤ ᱵᱟᱹᱲᱛᱤ ᱱᱚᱣᱟ CM ᱪᱮᱛᱟᱱ ᱨᱮᱠᱚ ᱥᱳᱥᱟᱞ ᱢᱤᱰᱤᱭᱟ ᱨᱮᱠᱚ ᱧᱮᱞᱚᱜ ᱠᱟᱱᱟ᱾ ᱛᱚ ᱚᱱᱟ ᱞᱮᱠᱟᱛᱮ ᱛᱤᱦᱤᱧ ᱟᱞᱮ ᱚᱱᱟᱞᱮ ᱱᱤᱱᱫᱟᱭᱮᱫ ᱠᱟᱱᱟ, ᱡᱟᱛᱮ ᱩᱱᱟᱹᱜ ᱠᱷᱟᱹᱱᱫᱽᱨᱤᱧ ᱫᱚ ᱡᱮᱢᱚᱱ ᱟᱞᱚ ᱠᱚ ᱪᱟᱞᱟᱜ ᱥᱮ ᱟᱞᱚ ᱠᱚ ᱨᱚᱲ CM ᱪᱮᱛᱟᱱ ᱨᱮ᱾ ᱠᱟᱨᱚᱱ ᱥᱟᱠᱷᱟᱨᱤᱭᱟᱹ ᱥᱚᱨᱮᱱ ᱟᱨ ᱯᱟᱣᱩᱞ ᱴᱩᱰᱩ ᱛᱤᱦᱤᱧ ᱚᱠᱟᱴᱟᱜ ᱠᱤᱱ ᱢᱚᱱᱛᱚᱵᱵᱚ ᱟᱠᱟᱫ, ᱛᱤᱦᱤᱧ ᱩᱱᱠᱤᱱ ᱪᱮᱛᱟᱱ ᱨᱮᱦᱚᱸ ᱛᱷᱚᱲᱟ ᱜᱟᱱ ᱞᱮ ᱱᱤᱱᱫᱟᱭᱮᱫ ᱠᱟᱱᱟ, ᱡᱮᱢᱚᱱ ᱚᱱᱠᱟᱱᱟᱜ ᱠᱟᱛᱷᱟ ᱟᱞᱚ ᱠᱤᱱ ᱨᱚᱲ᱾ ᱠᱟᱨᱚᱱ ᱛᱤᱦᱤᱧ ᱥᱟᱠᱷᱟᱨᱤᱭᱟᱹ ᱥᱚᱨᱮᱱ ᱱᱚᱝᱠᱟᱱᱟᱜ ᱠᱟᱛᱷᱟᱭ ᱨᱚᱲ ᱦᱚᱪᱚ ᱟᱠᱟᱫ ᱡᱮ ᱛᱤᱦᱤᱧ ᱟᱥᱟ ᱨᱮᱱ ᱠᱚᱲᱟᱣᱟᱜ ᱡᱩᱫᱤ ᱪᱮᱫ ᱪᱚ ᱡᱟᱦᱟᱱᱟᱜ ᱚᱥᱩᱵᱤᱫᱷᱟ ᱦᱩᱭᱩᱜ ᱠᱷᱟᱡ, ᱛᱚ ᱚᱱᱟ ᱨᱮᱱ ᱫᱟᱭ ᱫᱚ ᱛᱤᱦᱤᱧ CM ᱠᱟᱱᱟᱭ᱾ ᱠᱟᱨᱚᱱ ᱱᱚᱣᱟ ᱫᱚ ᱚᱡᱩᱠᱛᱤ ᱠᱟᱛᱷᱟ ᱠᱟᱱᱟ, ᱠᱟᱨᱚᱱ ᱱᱚᱝᱠᱟᱱᱟᱜ ᱡᱤᱱᱤᱥ ᱫᱚ ᱦᱤᱡᱩᱜ ᱵᱟᱝ ᱡᱟᱹᱨᱩᱲᱟ᱾ ᱚᱱᱟᱛᱮ ᱟᱞᱮ ᱞᱮ ᱱᱮᱦᱚᱨᱚᱜ ᱠᱟᱱᱟ ᱡᱮᱢᱚᱱ ᱱᱚᱝᱠᱟᱱᱟᱜ ᱠᱟᱛᱷᱟ ᱟᱞᱚ ᱠᱤᱱ ᱡᱚᱛᱚ ᱠᱚ ᱡᱚᱦᱟᱨ᱾ ᱤᱧ ᱫᱚ ᱠᱟᱱᱛᱚ ᱢᱟᱨᱰᱤ, ᱪᱤᱨᱟᱝ ᱰᱤᱥᱴᱨᱤᱠᱴ ᱮᱠᱥ BCF ᱨᱮᱱ ᱥᱮᱠᱨᱮᱴᱟᱨᱤ᱾ ᱛᱚ ᱤᱧ ᱥᱮᱫ ᱠᱷᱚᱱ ᱛᱮᱦᱮᱧᱟᱜ ᱨᱚᱲ ᱵᱤᱥᱮᱥ ᱠᱟᱭ ᱫᱚ ᱱᱚᱣᱟ ᱜᱮ, ᱟᱵᱚᱨᱮᱱ AWDC ᱨᱮᱱ ᱚᱠᱚᱭ ᱫᱚ CM ᱢᱮᱱᱟᱭ ᱛᱟᱵᱚᱱ, ᱩᱱᱤ ᱪᱮᱛᱟᱱ ᱨᱮ ᱟᱥᱟ ᱨᱮᱱ ᱠᱚᱲᱟ ᱠᱚ ᱢᱤᱫ ᱵᱟᱨ ᱵᱟᱹᱲᱛᱤ ᱠᱟᱛᱷᱟ ᱠᱚ ᱨᱚᱲ ᱤᱫᱤᱭᱮᱫᱟ᱾ ᱟᱫᱚ ᱚᱱᱟᱜᱮ ᱟᱞᱮ ᱦᱚᱸ ᱥᱟᱡᱟᱣ ᱵᱟᱞᱮ ᱵᱩᱡᱷᱟᱹᱣ ᱮᱫᱟ, ᱠᱟᱨᱚᱱ ᱡᱟᱦᱟᱱᱟᱜ ᱠᱟᱛᱷᱟ ᱜᱮ ᱠᱞᱤᱭᱟᱨ ᱨᱚᱲ ᱡᱟᱹᱨᱩᱲᱟ᱾ ᱟᱨ ᱠᱟᱛᱷᱟ ᱪᱮᱛᱟᱱ ᱨᱮ ᱚᱠᱟᱴᱟᱜ ᱠᱟᱛᱷᱟᱭ ᱨᱚᱲ ᱠᱮᱫ ᱥᱟᱠᱟᱨᱤᱭᱟᱹ ᱥᱚᱨᱮᱱ, ᱡᱮ ᱟᱥᱟ ᱨᱮᱱ ᱠᱚᱲᱟ ᱠᱚ ᱪᱮᱛᱟᱱ ᱨᱮ ᱡᱩᱫᱤ ᱡᱟᱦᱟᱱᱟᱜ ᱥᱩᱵᱤᱫᱷᱟ ᱚᱥᱩᱵᱤᱫᱷᱟ ᱦᱩᱭᱩᱜ ᱠᱷᱟᱡ ᱡᱮ CM ᱟᱜ ᱫᱟᱭ ᱦᱩᱭᱩᱜᱼᱟ ᱢᱮᱱᱛᱮ, ᱢᱮᱱᱠᱷᱟᱱ ᱱᱚᱣᱟ ᱟᱞᱮ ᱴᱷᱤᱠ ᱵᱟᱞᱮ ᱢᱮᱛᱟᱣᱟᱜ ᱠᱟᱱᱟ, ᱡᱮᱢᱚᱱ ᱱᱚᱝᱠᱟ ᱟᱞᱚ ᱨᱚᱲ᱾ ᱮᱱᱛᱮᱫ ᱪᱮᱫᱟᱜ ᱛᱮᱦᱮᱧ ᱡᱩᱫᱤ ᱩᱱᱤ ᱚᱱᱠᱟᱭ ᱨᱚᱲ ᱠᱟᱜ ᱠᱷᱟᱡ, ᱯᱩᱥᱴᱟᱹᱣ ᱛᱮ ᱟᱡ ᱦᱚᱸ ᱨᱚᱲ ᱠᱞᱤᱭᱟᱨ ᱨᱮᱭᱟᱜ ᱡᱳᱨ ᱛᱟᱦᱮᱸ ᱠᱟᱱ ᱛᱟᱭᱟ ᱡᱮ ᱱᱚᱝᱠᱟᱱ ᱠᱟᱛᱷᱟᱭ ᱢᱮᱱ ᱠᱮᱫᱟ, ᱡᱮ ᱨᱚᱲ ᱛᱟᱞᱟᱨᱮ ᱠᱟᱛᱷᱟᱭ ᱫᱤᱜᱫᱷᱟᱹ ᱠᱮᱫᱟ, ᱚᱱᱟ ᱴᱷᱤᱠᱟᱜ ᱵᱟᱝ ᱦᱩᱭ ᱞᱮᱱᱟ᱾ ᱛᱚ ᱱᱚᱣᱟ ᱜᱮ ᱟᱞᱮ ᱥᱮᱫ ᱠᱷᱚᱡ ᱱᱮᱦᱚᱨ ᱞᱮ ᱫᱚᱦᱚᱭᱮᱫᱟ, ᱡᱮᱢᱚᱱ ᱟᱥᱟ ᱨᱮᱱ ᱡᱟᱦᱟᱸᱭ ᱜᱮ ᱯᱨᱮᱥ ᱢᱤᱴ ᱯᱮ ᱮᱢ ᱛᱟᱵᱚᱱ, ᱡᱮᱢᱚᱱ ᱠᱟᱛᱷᱟ ᱠᱚᱫᱚ ᱛᱷᱚᱲᱟ ᱧᱮᱞ ᱧᱚᱜ ᱠᱟᱛᱮ ᱜᱮ ᱨᱚᱲ ᱡᱟᱹᱨᱩᱲᱟ, ᱵᱚᱞᱮ ᱵᱟᱹᱲᱛᱤ ᱟᱞᱚᱯᱮ ᱨᱚᱲ ᱛᱟᱵᱚᱱᱟ, ᱵᱟᱠᱷᱟᱡ ᱫᱚ ᱮᱱᱛᱮᱫ ᱟᱸᱡᱚᱢ ᱵᱷᱮᱜᱟᱨ ᱞᱮᱱᱠᱷᱟᱡ ᱫᱚ ᱢᱚᱡᱽ ᱵᱟᱝ ᱵᱩᱡᱷᱟᱹᱜᱼᱟ᱾ ᱤᱱᱟᱹᱜᱮ ᱤᱧ ᱥᱮᱫ ᱠᱷᱚᱡ ᱨᱚᱲ ᱠᱟᱛᱮ ᱤᱧ ᱱᱮᱦᱚᱨ ᱵᱚᱱ ᱠᱟᱱᱟ, ᱡᱮᱢᱚᱱ ᱵᱟᱹᱲᱛᱤ ᱫᱚ ᱟᱞᱚᱵᱚᱱ ᱨᱚᱲ ᱤᱫᱤ᱾